ᱢᱟᱱ ᱢᱟᱱ ᱥᱟᱨᱦᱟᱣ ᱟᱨ ᱡᱚᱦᱟᱨ᱾ ᱤᱧ ᱥᱩᱥᱢᱟ, ᱵᱷᱟᱜᱚᱞᱯᱩᱨ ᱡᱳᱱ, ᱡᱳᱱᱟᱞ ᱦᱮᱰ ᱞᱮᱠᱟᱛᱮ ᱠᱟᱹᱢᱤ ᱦᱚᱨᱟ᱾ ᱟᱫᱚ ᱟᱞᱮ ᱦᱚᱸ 2 ᱡᱩᱱ ᱫᱚ ᱱᱚᱛᱮ ᱜᱮ ᱵᱷᱟᱜᱚᱞᱯᱩᱨ ᱡᱳᱱ ᱥᱮᱫ ᱜᱮ ᱤᱧ ᱴᱷᱮᱡ ᱫᱚᱦᱚ ᱞᱮᱱᱟ, ᱥᱟᱯᱲᱟᱣ ᱟᱠᱟᱱ ᱛᱟᱦᱮᱸᱜᱼᱟ ᱡᱮ 2 ᱡᱩᱱ ᱨᱮᱫᱚ ᱜᱚᱢᱠᱮᱭᱟᱜ ᱡᱚᱱᱚᱢ ᱢᱟᱦᱟ ᱱᱚᱛᱮ ᱨᱮᱜᱮ ᱵᱚᱱ ᱢᱟᱱᱟᱣᱟ᱾ ᱟᱫᱚ ᱦᱮᱡ ᱵᱟᱲᱟ ᱞᱮᱱ ᱜᱮᱭᱟ ᱠᱚ ᱚᱱᱛᱮ ᱠᱷᱚᱡ, ᱯᱩᱨᱱᱤᱭᱟ, ᱢᱟᱫᱷᱮᱯᱩᱨᱟ ᱟᱨ ᱥᱟᱦᱟᱨᱥᱟ ᱠᱷᱚᱡ ᱢᱤᱢᱤᱫᱴᱮᱱ ᱞᱤᱰᱟᱨ ᱠᱚ ᱥᱮᱴᱮᱨ ᱞᱮᱱᱟ᱾ ᱵᱟᱸᱠᱟ ᱠᱷᱚᱡ ᱢᱟᱨᱮ ᱡᱳᱱᱟᱞ ᱦᱮᱰ ᱥᱤᱠᱟᱱᱫᱟᱨ ᱢᱩᱨᱢᱩ ᱮ ᱥᱮᱴᱮᱨ ᱞᱮᱱᱟ ᱢᱩᱝᱜᱮᱨ ᱠᱷᱚᱡ᱾ ᱩᱱᱤ ᱦᱚᱸ ᱡᱮᱞᱟ ᱨᱮᱱ ᱥᱮᱸᱜᱮᱞ ᱢᱟᱹᱡᱷᱤ ᱞᱮᱠᱟᱛᱮ ᱦᱚᱸᱭ ᱠᱟᱹᱢᱤ ᱠᱟᱱᱟ ᱟᱨ ᱢᱟᱨᱮ ᱢᱟᱹᱡᱷᱤ ᱦᱚᱸᱭ ᱛᱟᱦᱮᱸ ᱠᱟᱱᱟ᱾ ᱟᱨ ᱩᱱᱠᱩ ᱠᱚ ᱥᱟᱯᱲᱟᱣ ᱛᱮ ᱱᱚᱰᱮ ᱦᱩᱭ ᱵᱟᱲᱟ ᱞᱮᱱ ᱜᱮᱭᱟ᱾ ᱢᱮᱱᱠᱷᱟᱡ ᱟᱛᱳ ᱨᱮ ᱜᱚᱴᱟ ᱜᱮ ᱚᱱᱟ ᱵᱚᱦᱤᱥᱠᱟᱨ ᱢᱟ ᱢᱮᱱᱟᱜ ᱛᱟᱵᱚᱱ᱾ ᱤᱧ ᱦᱚᱸ ᱚᱱᱮ ᱵᱟᱯᱞᱟ ᱠᱷᱚᱡ ᱜᱮ ᱯᱟᱨᱮᱥᱟᱱ, ᱟᱨ ᱵᱤᱴᱤᱭᱟᱜ ᱵᱟᱯᱞᱟ ᱠᱷᱚᱡ ᱜᱮ ᱟᱨ ᱱᱤᱛ ᱦᱟᱹᱵᱤᱡ ᱦᱚᱸ ᱚᱱᱠᱟ ᱜᱮ᱾ ᱟᱫᱚ ᱤᱧ ᱢᱟ ᱞᱟᱦᱟᱛᱮ ᱠᱷᱚᱡ ᱠᱚ ᱵᱚᱦᱤᱥᱠᱟᱨ ᱠᱟᱫᱤᱧ, ᱟᱨ ᱤᱧᱟᱹᱜ ᱚᱲᱟᱜ ᱨᱮᱢᱟ ᱮᱱᱛᱮ ᱤᱧ ᱥᱟᱯᱳᱨᱴ ᱨᱮᱢᱟ ᱵᱟᱹᱱᱩᱜ ᱠᱚ, ᱟᱨ ᱵᱟᱜᱟᱞ ᱨᱮᱱ ᱜᱮ ᱮᱱᱛᱮ ᱩᱱᱤ ᱦᱚᱸ ᱧᱟᱛᱭᱟ ᱜᱩᱛᱤᱭᱟᱹ ᱜᱮᱞᱮ ᱦᱩᱭᱩᱜᱼᱟ᱾ ᱩᱱᱤ ᱫᱚᱭ ᱜᱚᱲᱚ ᱨᱮᱭ ᱛᱟᱦᱮᱸᱜᱼᱟ, ᱵᱚᱞᱮ ᱢᱮᱱ ᱠᱮᱫᱟ, "ᱢᱟ ᱵᱟᱯᱞᱟ ᱵᱤᱦᱟᱹ ᱡᱟᱦᱟᱱᱟᱜ ᱜᱮ, ᱵᱚᱞᱮ ᱡᱟᱦᱟᱱᱟᱜ ᱯᱟᱱᱰᱟᱞ ᱠᱚ ᱧᱩᱨᱦᱟᱹ ᱨᱮᱭᱟᱜ ᱡᱟᱦᱟᱸ ᱴᱷᱮᱡ ᱜᱮ ᱟᱢ ᱱᱚᱰᱮ ᱧᱩᱨᱦᱟᱹᱭ ᱢᱮ, ᱵᱟᱹᱠᱤ ᱫᱚ ᱦᱚᱲᱤᱧ ᱧᱮᱞ ᱠᱚᱣᱟ ᱦᱟᱸᱜ, ᱡᱟᱦᱟᱱᱟᱜ ᱜᱮ ᱦᱩᱭᱩᱜ᱾" ᱟᱫᱚ ᱩᱱᱤ ᱯᱩᱨᱟᱹ ᱜᱚᱲᱚ ᱥᱟᱯᱳᱨᱴ ᱨᱮ ᱮᱱᱛᱮ ᱛᱟᱦᱮᱸᱜᱼᱟ᱾ ᱟᱫᱚ ᱩᱱᱤ ᱦᱚᱸ ᱱᱤᱭᱟᱹ ᱫᱷᱟᱣ ᱫᱚ ᱩᱱᱤ ᱦᱚᱸᱠᱚ ᱵᱟᱲ ᱠᱟᱫᱮᱭᱟ, ᱢᱮᱱ ᱠᱮᱫᱟ ᱠᱚ, "ᱢᱟ ᱟᱵᱮᱱ ᱫᱚ ᱟᱵᱮᱱ ᱢᱤᱫ ᱥᱮᱫ ᱛᱟᱦᱮᱱ ᱵᱮᱱ᱾" ᱟᱨ ᱚᱱᱟ ᱤᱭᱟᱹᱛᱮ ᱱᱚᱜᱼᱚᱭ ᱩᱱᱤ ᱦᱚᱸ ᱤᱧ ᱥᱮᱫ ᱮᱱᱟᱭ᱾ ᱟᱨ 2 ᱡᱩᱱ ᱜᱮ ᱥᱟᱨᱱᱟ ᱡᱷᱟᱱᱰᱟ ᱦᱚᱸ ᱩᱱᱤ ᱵᱤᱫ ᱠᱮᱫᱟᱭ, ᱢᱮᱱ ᱠᱮᱫᱟᱭ, "ᱤᱧ ᱢᱤᱫ ᱟᱲᱮ ᱠᱤᱫᱤᱧ ᱠᱷᱟᱡ ᱠᱚ ᱪᱮᱫ, ᱟᱫᱚ ᱟᱢ ᱥᱮᱫ ᱜᱤᱧ ᱛᱟᱦᱮᱱᱟ᱾ ᱤᱧ ᱢᱟ ᱯᱟᱹᱦᱤᱞ ᱨᱮᱜᱮ ᱥᱟᱨᱱᱟ ᱡᱷᱟᱱᱰᱟ ᱫᱚ ᱵᱤᱫ ᱠᱟᱱ ᱛᱟᱦᱮᱸᱜᱼᱟ᱾" ᱟᱨ ᱩᱱᱤ ᱦᱚᱸ ᱚᱱᱮ 2 ᱡᱩᱱ ᱜᱮ ᱵᱟᱱᱟᱨ ᱵᱟᱱᱟᱨ ᱠᱟᱹᱢᱤ ᱦᱚᱨᱟ ᱞᱮ, ᱮᱱᱛᱮᱫ ᱞᱮ ᱵᱟᱱᱟᱨ ᱜᱮ ᱠᱟᱹᱢᱤ ᱫᱚᱞᱮ ᱠᱩᱲᱟᱹᱣ ᱠᱮᱫᱟ᱾ ᱟᱨ ᱟᱛᱳ ᱨᱮᱱ ᱦᱚᱲ ᱤᱱᱟᱹ ᱦᱤᱝᱥᱟᱹ ᱥᱩᱭᱟᱹ ᱜᱟᱵᱟ ᱪᱟᱵᱟ ᱮᱠᱫᱚᱢ ᱛᱟᱠ ᱛᱟᱠ ᱨᱮ ᱢᱮᱱᱟᱜ ᱠᱚᱣᱟ, ᱪᱤᱠᱟᱹ ᱠᱩᱞᱦᱤ ᱵᱚᱱ ᱫᱩᱲᱩᱵ ᱟᱭᱟ, ᱪᱮᱫ ᱞᱟᱹᱜᱤᱫ ᱦᱟᱱᱟ ᱱᱟᱣᱟ ᱯᱨᱳᱜᱨᱟᱢ ᱮ ᱥᱟᱯᱲᱟᱣ ᱮᱫᱟ, ᱢᱮᱱᱠᱷᱟᱱ ᱚᱲᱟᱜ ᱜᱮ ᱵᱟᱠᱚ ᱥᱮᱴᱮᱨ ᱫᱟᱲᱮᱭᱟᱜ ᱠᱟᱱᱟ᱾ ᱵᱚᱞᱮ ᱯᱩᱨᱟᱹ ᱡᱟᱨᱣᱟ ᱴᱷᱤᱠ ᱠᱟᱛᱮ ᱵᱚᱞᱮ ᱯᱩᱨᱟᱹ ᱢᱟᱦᱚᱞ ᱫᱚ ᱯᱩᱨᱟᱹ ᱜᱟᱨᱟᱢ ᱪᱟᱵᱟᱣ ᱠᱟᱱᱟ, ᱟᱹᱰᱤ ᱨᱟᱸᱜᱟᱣ ᱵᱚᱞᱮ ᱠᱚ ᱟᱹᱲᱤᱥ ᱠᱚ ᱵᱩᱡᱷᱟᱹᱣᱮᱫ ᱛᱟᱦᱮᱸᱜᱼᱟ᱾ ᱟᱫᱚ ᱞᱮᱱ ᱜᱮ ᱯᱩᱨᱟᱹ ᱠᱚ ᱠᱟᱴᱟᱣ ᱠᱟᱫᱟ, ᱦᱟᱸᱰᱮ ᱚᱠᱟ ᱠᱷᱚᱡ ᱞᱮᱱ ᱦᱟᱸᱰᱮ ᱴᱨᱟᱱᱥᱯᱳᱨᱴ ᱠᱷᱚᱡ ᱠᱚ ᱠᱟᱴᱟᱣ ᱠᱟᱫᱟ, ᱡᱚᱵ ᱛᱟᱠ ᱯᱨᱳᱜᱨᱟᱢ ᱛᱟᱦᱮᱱ ᱛᱟᱭᱟ ᱞᱮᱱ ᱜᱮ ᱵᱟᱵᱚᱱ ᱮᱢᱟᱣᱟᱛᱟᱭᱟ᱾ ᱞᱮᱱ ᱦᱚᱸ ᱯᱩᱨᱟᱹ ᱠᱚ ᱠᱟᱴᱟᱣ ᱠᱟᱫᱟ᱾ ᱟᱨᱦᱚᱸ ᱡᱟᱦᱟᱸᱭ ᱢᱮᱛᱟᱣᱟᱫᱮ ᱛᱟᱦᱮᱸᱜᱼᱟ ᱡᱮ ᱟᱢ ᱱᱚᱣᱟ ᱯᱨᱳᱜᱨᱟᱢ ᱨᱮ ᱵᱟᱡᱟ ᱠᱟᱱᱟ ᱟᱨ ᱥᱤᱢᱯᱚᱞ ᱢᱟᱪᱷᱟ ᱜᱮ ᱢᱟᱱᱮ ᱡᱮ ᱯᱟᱱᱰᱟᱞ ᱠᱚ ᱞᱟᱜᱟᱣ ᱢᱮ ᱛᱷᱚᱲᱟ ᱜᱟᱱ, ᱵᱚᱞᱮ ᱥᱤᱛᱩᱝ ᱠᱟᱱᱟ ᱥᱮ, ᱚᱱᱟ ᱠᱚ ᱞᱟᱜᱟᱣ ᱢᱮ᱾ ᱟᱫᱚ ᱚᱱᱟ ᱠᱚᱫᱚ ᱥᱟᱱᱟᱢᱮ ᱟᱹᱜᱩ ᱠᱮᱫᱟ᱾ ᱟᱨ ᱡᱮᱱᱟᱨᱮᱴᱟᱨ ᱫᱚᱠᱚ ᱢᱮᱛᱟᱣᱟᱫᱮᱭᱟ ᱟᱞᱚᱢ ᱞᱟᱜᱟᱣᱟ, ᱡᱮᱱᱟᱨᱮᱴᱟᱨᱮᱢ ᱞᱟᱜᱟᱣ ᱞᱮᱠᱷᱟᱡ ᱛᱚ ᱴᱷᱤᱠ ᱵᱟᱝ ᱦᱩᱭᱩᱜᱼᱟ᱾ ᱟᱛᱳ ᱚᱲᱟᱜ ᱨᱮᱜᱮ, ᱟᱞᱮ ᱟᱛᱳ ᱨᱮᱫᱚ ᱫᱤᱠᱩ ᱦᱚᱸ ᱢᱮᱱᱟᱜ ᱠᱚᱣᱟ, ᱥᱟᱴᱟᱣ ᱨᱮᱜᱮ ᱦᱚᱲ ᱟᱛᱳ ᱫᱤᱠᱩ ᱟᱛᱳ ᱢᱤᱫᱴᱷᱮᱡ ᱜᱮ ᱡᱚᱛᱚ ᱢᱮᱱᱟᱜᱼᱟ᱾ ᱟᱫᱚ ᱵᱟᱜᱟᱞ ᱨᱮᱜᱮ ᱢᱮᱱᱟᱜᱼᱟ ᱴᱮᱱᱴ ᱵᱟᱞᱟ ᱦᱚᱸ᱾ ᱡᱚᱛᱚᱣᱟᱜ ᱢᱮᱱ ᱠᱟᱛᱮ ᱩᱱᱤ ᱦᱚᱸᱠᱚ ᱢᱟᱱᱟ ᱠᱮᱫᱮᱭᱟ᱾ ᱚᱱᱟᱛᱮ ᱯᱨᱳᱜᱨᱟᱢ ᱢᱚᱪᱟ ᱛᱮᱜᱮ ᱡᱚᱛᱚ ᱞᱮ ᱥᱟᱯᱲᱟᱣ ᱠᱮᱫᱟ, ᱥᱟᱱᱟᱢᱟᱜ ᱵᱮᱵᱚᱥᱛᱷᱟ ᱠᱟᱛᱮ ᱜᱮ ᱩᱱᱤ ᱜᱤᱫᱽᱨᱟᱹ ᱦᱚᱸ ᱵᱚᱛᱚᱨ ᱛᱮ ᱵᱟᱭ ᱦᱮᱡ ᱵᱟᱲᱟ ᱞᱮᱱᱟ, ᱦᱮᱡ ᱜᱮ ᱵᱟᱭ ᱦᱮᱡ ᱞᱮᱱᱟ, ᱟᱜ ᱜᱮ ᱛᱟᱦᱮᱸᱭᱮᱱᱟ᱾ ᱟᱨ ᱩᱱᱠᱩ ᱦᱚᱲ ᱵᱚᱛᱚᱨ ᱛᱮ ᱚᱱᱮ ᱚᱱᱠᱟ ᱦᱚᱲ ᱛᱤᱱᱟᱹᱜ ᱠᱚ ᱯᱟᱨᱮᱥᱟᱱ ᱠᱟᱱᱟ, ᱱᱤᱱᱟᱹᱜ ᱠᱚ ᱯᱟᱨᱮᱥᱟᱱ ᱠᱟᱱᱟ᱾ ᱟᱨ ᱥᱟᱸᱜᱮ ᱦᱚᱲ ᱢᱟ ᱵᱷᱤᱲ ᱨᱮ ᱪᱟᱞᱟᱜ ᱦᱚᱲ, ᱵᱟᱹᱲᱤᱡᱟᱜ ᱥᱮ ᱤᱧ ᱴᱷᱮᱱ 8 ᱵᱟᱡᱮ᱾ ᱠᱟᱨᱚᱱ ᱩᱱᱤ ᱥᱟᱞᱟᱜ ᱫᱚ ᱱᱤᱱᱟᱹᱜ ᱜᱮ ᱜᱟᱞᱢᱟᱨᱟᱣ ᱦᱩᱭ ᱠᱟᱱᱟ᱾ ᱟᱢ ᱡᱟᱦᱟᱸ ᱠᱚᱯᱤ ᱪᱤᱴᱷᱤ ᱮᱢ ᱮᱢ ᱟᱠᱟᱫ ᱭᱟ ᱡᱟᱦᱟᱸ ᱨᱮᱜᱮᱢ ᱮᱢ ᱟᱠᱟᱫ, ᱨᱤᱴᱟᱨᱱ ᱨᱮ ᱟᱢ ᱯᱨᱚᱛᱤᱞᱤᱯᱤ ᱮᱢᱟᱞᱮᱢ, ᱭᱟ ᱟᱵᱮᱫᱚᱱ ᱮᱢᱟᱞᱮᱢ, ᱮᱱᱠᱷᱟᱱ ᱟᱢᱞᱮ ᱜᱚᱲᱚ ᱫᱟᱲᱮᱭᱟᱜᱼᱟ᱾ ᱛᱚ ᱟᱵᱚ ᱱᱚᱣᱟ ᱜᱟᱞᱢᱟᱨᱟᱣ ᱠᱟᱛᱮ ᱯᱨᱮᱥ ᱠᱚᱱᱯᱷᱟᱨᱮᱱᱥ ᱠᱟᱛᱮ ᱢᱤᱫᱴᱤᱡ ᱨᱤᱞᱤᱡᱽ ᱤᱧ ᱡᱟᱹᱨᱤ ᱟᱠᱟᱫᱼᱟ, ᱢᱟᱱᱮ ᱛᱟᱞᱥᱟ ᱢᱟᱹᱡᱷᱤ ᱫᱣᱟᱨᱟ ᱚᱱᱮ ᱡᱮ ᱡᱟᱦᱟᱸ ᱥᱟᱢᱟᱡᱤᱠ ᱵᱟᱦᱤᱥᱠᱟᱨ ᱦᱩᱭ ᱟᱠᱟᱱᱟ ᱱᱩᱭᱟᱜ ᱯᱚᱨᱤᱵᱟᱨ, ᱱᱚᱣᱟ ᱫᱚ ᱥᱚᱝᱵᱤᱫᱷᱟᱱ, ᱠᱟᱹᱱᱩᱱ, ᱢᱟᱱᱚᱣ ᱚᱫᱷᱤᱠᱟᱨ ᱟᱨ ᱡᱚᱱᱛᱚᱱᱛᱨᱚ ᱨᱮᱭᱟᱜ ᱠᱷᱤᱞᱟᱯ ᱠᱟᱱᱟ᱾ ᱟᱨ ᱟᱡᱟᱜ ᱢᱟᱨᱭᱟᱫᱟ ᱠᱮ ᱥᱟᱛ ᱡᱤᱱᱮ ᱠᱟ ᱚᱫᱷᱤᱠᱟᱨ ᱪᱮᱛᱟᱱ ᱨᱮ ᱦᱟᱢᱞᱟ ᱠᱟᱱᱟ᱾ ᱟᱨ ᱚᱱᱟᱛᱮ ᱱᱩᱭᱟᱜ ᱡᱟᱸᱪ ᱯᱟᱲᱛᱟᱞ ᱠᱟᱛᱮ ᱱᱩᱭ ᱪᱮᱛᱟᱱ ᱨᱮ ᱠᱟᱹᱱᱩᱱᱤ ᱠᱟᱨᱣᱟᱭ ᱦᱩᱭᱩᱜ ᱢᱟ᱾ ᱚᱱᱟ ᱫᱚ ᱛᱮᱦᱮᱧᱟᱜ ᱜᱟᱯᱟ ᱠᱚ ᱠᱟᱜᱚᱡᱽ ᱨᱮ ᱪᱷᱟᱯᱟᱜᱼᱟ᱾ ᱢᱮᱱᱠᱷᱟᱱ ᱜᱟᱯᱟ ᱛᱷᱟᱱᱟ ᱯᱨᱚᱵᱷᱟᱨᱤ ᱥᱟᱞᱟᱜ ᱧᱟᱯᱟᱢ ᱨᱮᱭᱟᱜ ᱢᱮᱱᱟᱜᱼᱟ ᱟᱵᱚ ᱥᱮᱸᱜᱮᱞ ᱥᱮᱫ ᱠᱷᱚᱱ᱾ ᱩᱱᱤ ᱨᱤᱴᱮᱱ ᱨᱮ ᱢᱟᱲᱟᱝ ᱮ ᱮᱢᱟ ᱵᱚᱱᱟ, ᱚᱱᱟ ᱵᱟᱫ᱾ ᱟᱨ ᱜᱟᱯᱟ ᱫᱚ ᱪᱷᱩᱴᱤ ᱠᱟᱱ ᱠᱟᱨᱚᱱ ᱛᱮ ᱥᱤᱳ ᱥᱟᱞᱟᱜ ᱥᱳᱢᱵᱟᱨ ᱧᱟᱯᱟᱢ ᱦᱩᱭᱩᱜᱼᱟ, ᱠᱟᱨᱚᱱ ᱥᱤᱳᱭ ᱪᱟᱞᱟᱣ ᱞᱮᱱᱟ ᱛᱟᱞᱥᱟ ᱟᱛᱳ ᱛᱮ, ᱛᱷᱟᱱᱟ ᱯᱨᱚᱵᱷᱟᱨᱤ ᱦᱚᱸᱭ ᱪᱟᱞᱟᱣ ᱞᱮᱱᱟ, ᱢᱮᱱᱠᱷᱟᱱ ᱥᱤᱳ ᱫᱚ ᱚᱸᱰᱮ ᱛᱷᱟᱱᱟ ᱯᱨᱚᱵᱷᱟᱨᱤ ᱵᱟᱭ ᱨᱚᱲ ᱦᱚᱪᱚ ᱟᱫᱮᱭᱟ᱾ ᱟᱨ ᱚᱱᱟ ᱞᱮᱠᱟᱛᱮ ᱱᱚᱣᱟ ᱵᱩᱡᱷᱟᱹᱜ ᱠᱟᱱᱟ, ᱠᱟᱨᱚᱱ ᱚᱱᱟ ᱩᱞᱴᱟᱹ ᱛᱷᱟᱱᱟ ᱯᱨᱚᱵᱷᱟᱨᱤ ᱫᱚ ᱱᱩᱭᱟᱜ ᱯᱚᱨᱤᱵᱟᱨ, ᱠᱟᱨᱚᱱ ᱠᱣᱟᱴᱟᱨ ᱨᱮ ᱛᱟᱦᱮᱱ ᱠᱟᱱᱟ, ᱟᱡ ᱵᱟᱵᱟᱭ ᱪᱟᱹᱠᱨᱤ ᱠᱟᱱ ᱛᱟᱦᱮᱱᱮ, ᱨᱤᱴᱟᱭᱟᱨ ᱟᱠᱟᱱᱟᱭ, ᱟᱡ ᱵᱟᱵᱟ ᱫᱚ ᱵᱟᱹᱱᱩᱜ ᱮᱭᱟ, ᱢᱮᱱᱠᱷᱟᱱ ᱮᱴᱟᱜ ᱦᱚᱲᱟᱜ ᱠᱣᱟᱴᱟᱨ ᱨᱮ ᱛᱟᱦᱮᱱ ᱠᱟᱱᱟᱭ᱾ ᱟᱫᱚ ᱛᱷᱟᱱᱟ ᱯᱨᱚᱵᱷᱟᱨᱤ ᱢᱮᱛᱟᱭ ᱠᱟᱱᱟ, "ᱟᱯ ᱠᱟᱦᱟᱸ ᱨᱟᱦᱛᱮ ᱦᱮᱸ, ᱠᱭᱟ ᱥᱟᱵ ᱠᱟᱨᱛᱮ ᱦᱮᱸ?" ᱟᱫᱚ ᱚᱱᱠᱟ ᱞᱮᱠᱟᱛᱮ ᱱᱩᱭ ᱫᱚ ᱮᱴᱟᱜ ᱥᱮᱫ ᱥᱟᱣᱟᱞ ᱱᱟᱜ ᱮ, ᱠᱟᱨᱚᱱ ᱮᱴᱟᱜ ᱠᱚ ᱛᱟᱦᱮᱱᱟ᱾ ᱢᱮᱱᱠᱷᱟᱱ ᱢᱟᱢᱞᱟ ᱫᱚ ᱚᱱᱟ ᱫᱚ ᱵᱟᱝ ᱠᱟᱱᱟ, ᱢᱟᱢᱞᱟ ᱫᱚ ᱱᱚᱣᱟ ᱠᱟᱱᱟ, ᱚᱸᱰᱮ ᱜᱮ ᱱᱚᱣᱟ ᱯᱚᱴᱠᱟ ᱨᱤᱱᱤᱡ ᱵᱤᱫᱷᱟᱭᱚᱠ ᱥᱚᱧᱡᱤᱵ ᱥᱟᱨᱫᱟᱨ ᱮ ᱛᱟᱦᱮᱱᱟ᱾ ᱟᱨ ᱱᱩᱭ ᱫᱩᱨᱜᱟᱪᱚᱨᱚᱱ ᱢᱩᱨᱢᱩ ᱫᱚ ᱡᱮᱮᱢᱮᱢ ᱨᱤᱱᱤᱡ ᱵᱤ ᱴᱤᱢ ᱨᱤᱱᱤᱡ ᱦᱮᱰ ᱠᱟᱱ ᱠᱟᱨᱚᱱ ᱛᱮ ᱱᱩᱭ ᱵᱤᱫᱷᱟᱭᱚᱠ ᱛᱷᱟᱱᱟ ᱯᱨᱚᱵᱷᱟᱨᱤ ᱥᱟᱞᱟᱜ ᱱᱚᱝᱠᱟᱱᱟᱜ ᱢᱮᱱᱮᱡ ᱨᱮᱭᱟᱜ ᱠᱚ ᱠᱟᱹᱢᱤᱭᱮᱫᱼᱟ᱾ ᱟᱨ ᱟᱛᱳ ᱨᱮᱱ ᱦᱚᱲ ᱠᱚ ᱢᱮᱱᱮᱫᱼᱟ ᱡᱮ ᱱᱚᱝᱠᱟᱱᱟᱜ ᱫᱚ ᱪᱮᱫ ᱦᱚᱸ ᱵᱟᱭ ᱦᱩᱭ ᱟᱠᱟᱱᱟ, ᱢᱮᱱᱠᱷᱟᱱ ᱦᱩᱭ ᱟᱠᱟᱱᱟ᱾ ᱟᱫᱚ ᱟᱵᱚ ᱴᱷᱮᱱ ᱯᱨᱚᱢᱟᱱ ᱢᱮᱱᱟᱜᱼᱟ, ᱚᱱᱠᱟᱱᱟᱜ ᱫᱟᱥᱛᱟᱵᱮᱡᱽ ᱢᱮᱱᱟᱜᱼᱟ, ᱛᱷᱟᱱᱟ ᱯᱨᱚᱵᱷᱟᱨᱤ ᱵᱚ ᱢᱮᱛᱟᱭᱟ᱾ ᱠᱟᱨᱚᱱ ᱱᱩᱭ ᱫᱚ ᱢᱟᱲᱟᱝ ᱛᱮᱦᱚᱸ ᱟᱹᱰᱤᱜᱟᱱ ᱚᱱᱠᱟᱱᱟᱜ ᱠᱟᱹᱢᱤ ᱨᱮ, ᱜᱟᱞᱟᱛ ᱠᱟᱹᱢᱤ ᱨᱮ ᱥᱚᱢᱞᱤᱛ ᱢᱮᱱᱟᱭᱟ᱾ ᱟᱞᱮ ᱴᱷᱮᱱ ᱚᱱᱟ ᱨᱮᱭᱟᱜ ᱯᱨᱚᱢᱟᱱ ᱢᱮᱱᱟᱜᱼᱟ᱾ ᱟᱨ ᱚᱱᱟᱛᱮ ᱱᱩᱭ ᱯᱚᱥᱲᱟ ᱫᱟᱲᱮᱭᱟᱢ, ᱜᱚᱲᱚᱣᱟᱭ ᱦᱩᱭᱩᱜᱼᱟ᱾ ᱠᱟᱨᱚᱱ ᱱᱚᱰᱮ ᱢᱟ ᱰᱤᱥᱤ ᱜᱮ ᱟᱫᱮᱥ ᱟᱠᱟᱣᱟᱫ ᱠᱚᱣᱟᱭ, ᱛᱷᱟᱱᱟ ᱯᱨᱚᱵᱷᱟᱨᱤ ᱢᱮᱱ ᱟᱠᱟᱣᱟᱫᱮᱭᱟ ᱟᱨ ᱥᱤᱳ ᱦᱚᱸᱭ ᱢᱮᱱ ᱟᱠᱟᱣᱟᱫᱮᱭᱟ ᱡᱮ ᱱᱚᱣᱟ ᱢᱟᱢᱞᱟ ᱛᱣᱟᱨᱤᱛ ᱠᱟᱨᱣᱟᱭ ᱯᱮ, ᱥᱚᱢᱟᱫᱷᱟᱱ ᱯᱮ᱾ ᱟᱫᱚ ᱴᱷᱤᱠ ᱜᱮᱭᱟ ᱱᱤᱭᱟᱹ ᱠᱟᱛᱷᱟ ᱜᱮ᱾ ᱪᱮᱫ ᱠᱟᱨᱚᱱ ᱛᱮᱠᱚ ᱵᱟᱦᱤᱥᱠᱟᱨ ᱠᱟᱫᱮᱭᱟ, ᱚᱱᱟ ᱫᱚ ᱡᱟᱦᱟᱱᱟᱜ ᱡᱟᱱᱠᱟᱨᱤ ᱧᱟᱢ ᱟᱠᱟᱱᱟ? ᱵᱟᱝᱜᱮ, ᱜᱟᱯᱟ ᱦᱮᱡ ᱠᱟᱛᱮ ᱱᱟᱝ ᱟᱨᱦᱚᱸ ᱠᱩᱠᱞᱤᱧ ᱞᱟᱹᱭ ᱟᱢᱟ᱾ ᱜᱟᱯᱟ ᱦᱮᱡ ᱛᱮ ᱵᱟᱲᱟᱭᱚᱜᱼᱟ, ᱢᱮᱱᱠᱷᱟᱱ ᱠᱟᱨᱚᱱ ᱫᱚ ᱱᱟᱦᱟᱜ ᱢᱮᱱᱟᱜᱼᱟ᱾ ᱱᱩᱭ ᱯᱚᱨᱤᱵᱟᱨ ᱨᱮ ᱵᱤᱥᱛᱷᱟᱯᱤᱛ ᱯᱚᱨᱤᱵᱟᱨ ᱠᱟᱱᱟᱭ᱾ ᱟᱫᱚ ᱵᱤᱥᱛᱷᱟᱯᱤᱛ ᱯᱚᱨᱤᱵᱟᱨ ᱠᱟᱱ ᱠᱷᱟᱱ ᱚᱸᱰᱮ ᱱᱚᱠᱨᱤ ᱨᱮᱭᱟᱜ ᱢᱟᱢᱞᱟ ᱠᱚᱦᱚᱸ ᱢᱮᱱᱟᱜᱼᱟ᱾ ᱢᱮᱱᱠᱷᱟᱱ ᱱᱩᱠᱩ ᱢᱟᱹᱡᱷᱤ ᱯᱟᱨᱜᱟᱱᱟ ᱢᱟᱦᱟᱞ ᱥᱮᱫ ᱠᱷᱚᱱ ᱚᱸᱰᱮ ᱜᱮ ᱡᱟᱦᱟᱸ ᱤᱭᱩᱥᱮᱞ ᱯᱨᱚᱵᱚᱱᱫᱷᱚᱠ ᱡᱟᱦᱟᱸᱭ ᱢᱮᱱᱟᱜ ᱠᱚᱣᱟ, ᱱᱩᱠᱩ ᱠᱚ ᱦᱟᱭᱡᱮᱠᱟ ᱚᱠᱚᱭ ᱠᱚ ᱢᱟᱲᱟᱝ ᱱᱚᱠᱨᱤ ᱮᱢ ᱨᱮᱭᱟᱜ ᱢᱟᱢᱞᱟ ᱢᱮᱱᱟᱜᱼᱟ᱾ ᱟᱫᱚ ᱚᱱᱟ ᱞᱮᱠᱟᱛᱮ ᱵᱷᱤᱛᱤᱨ ᱨᱮᱫᱚ ᱚᱱᱠᱟᱱᱟᱜ ᱢᱟᱢᱞᱟ ᱦᱚᱸ ᱱᱟᱜ ᱢᱮᱱᱟᱜᱼᱟ᱾ ᱟᱨ ᱵᱟᱨᱥᱤᱧ ᱯᱮ ᱢᱟᱦᱟ ᱢᱟᱲᱟᱝ ᱱᱚᱰᱮ ᱛᱟᱠᱚ ᱵᱷᱮᱜᱟᱨ ᱵᱷᱮᱜᱟᱨ ᱤᱭᱩᱱᱤᱭᱚᱱ ᱠᱚ ᱢᱮᱱᱟᱜᱼᱟ᱾ ᱟᱨ ᱚᱱᱠᱟ ᱞᱮᱠᱟᱛᱮ ᱱᱩᱭ ᱫᱚ ᱮᱴᱟᱜ ᱤᱭᱩᱱᱤᱭᱚᱱ ᱥᱟᱞᱟᱜ ᱮ ᱢᱮᱥᱟ ᱞᱮᱱᱟ, ᱱᱩᱭ ᱫᱚ ᱢᱟᱹᱡᱷᱤ ᱯᱟᱨᱜᱟᱱᱟ ᱜᱨᱩᱯ ᱤᱭᱩᱱᱤᱭᱚᱱ ᱨᱮᱫᱚ ᱵᱟᱹᱱᱩᱜ ᱮᱭᱟ᱾ ᱟᱨ ᱚᱱᱟ ᱜᱮ ᱱᱟᱦᱟᱜ ᱢᱮᱱ ᱞᱟᱹᱲᱦᱟᱹᱭ ᱫᱚ ᱠᱟᱱᱟ᱾ ᱵᱤᱥᱛᱷᱟᱯᱤᱛ ᱯᱚᱨᱤᱵᱟᱨ ᱨᱮᱭᱟᱜ ᱢᱟᱢᱞᱟ᱾ ᱦᱳᱭ, ᱜᱟᱯᱟ ᱧᱟᱯᱟᱢ ᱮ ᱦᱮᱡ ᱞᱮᱱᱠᱷᱟᱱ ᱫᱚ ᱰᱤᱴᱮᱞ ᱮ ᱞᱟᱹᱭ ᱟᱢᱮᱭᱟ᱾ ᱵᱟᱝ, ᱦᱤᱡᱩᱜ ᱜᱮᱭᱟ ᱱᱟᱦᱟᱜ, ᱠᱟᱨᱚᱱ ᱚᱱᱟᱛᱮ ᱦᱤᱡᱩᱜ ᱜᱮᱭᱟᱭ ᱡᱮ ᱟᱛᱳ ᱨᱮᱢᱟ ᱚᱠᱚᱭ ᱦᱚᱸ ᱵᱟᱹᱱᱩᱜ ᱠᱚᱣᱟ᱾ ᱚᱱᱟ ᱛᱟᱭᱱᱚᱢ ᱱᱚᱣᱟ ᱮᱨᱤᱭᱟ ᱨᱮ ᱚᱠᱚᱭ ᱯᱟᱨᱴᱤ ᱣᱟᱞᱟ, ᱚᱠᱚᱭ ᱥᱚᱝᱜᱚᱴᱷᱚᱱ ᱣᱟᱞᱟ ᱦᱚᱸ ᱟᱵᱚ ᱴᱷᱮᱱ ᱡᱟᱦᱟᱸ ᱵᱤᱪᱟᱹᱨ ᱢᱮᱱᱟᱜᱼᱟ ᱟᱨ ᱜᱚᱲᱚ ᱨᱮᱭᱟᱜ ᱡᱟᱦᱟᱸ ᱥᱟᱦᱚᱥ ᱢᱮᱱᱟᱜᱼᱟ, ᱚᱱᱟ ᱵᱟᱠᱚ ᱜᱚᱲᱚᱭᱟ᱾ ᱟᱫᱚ ᱚᱱᱟᱛᱮ ᱟᱡᱟᱜ ᱢᱚᱡᱽᱵᱩᱨᱤ ᱦᱚᱸ ᱠᱟᱱᱟ ᱡᱮ ᱩᱱᱤ ᱦᱤᱡᱩᱜᱼᱟ᱾ ᱠᱟᱨᱚᱱ ᱵᱟᱹᱠᱤ ᱦᱚᱲ ᱥᱮᱫ ᱨᱮᱱᱟᱜ ᱵᱤᱪᱟᱹᱨ ᱠᱚ ᱮᱢ ᱫᱟᱲᱮᱭᱟᱭᱟ᱾ ᱟᱫᱚ ᱚᱱᱟᱛᱮ ᱟᱡ ᱮ ᱯᱷᱳᱱ ᱞᱮᱫ ᱛᱟᱦᱮᱸᱫ᱾ ᱟᱫᱚ ᱢᱮᱱᱮᱫᱼᱟ, "ᱜᱟᱯᱟ ᱟᱹᱞᱤᱧ ᱞᱤᱧ ᱥᱮᱴᱮᱨᱚᱜᱼᱟ ᱟᱹᱵᱤᱱ ᱴᱷᱮᱱ᱾" ᱦᱳᱭ, ᱚᱱᱟ ᱫᱚ ᱴᱷᱤᱠ ᱜᱮᱭᱟ, ᱞᱮᱠᱤᱱ ᱠᱟᱹᱢᱤ ᱦᱩᱭᱮᱱ ᱵᱟᱫ ᱜᱮᱠᱚ ᱫᱟᱹᱲ ᱨᱩᱣᱟᱹᱲᱟ, ᱯᱷᱤᱨ ᱟᱵᱚ ᱪᱮᱛᱟᱱ ᱨᱮᱜᱮ ᱡᱟᱦᱟᱱᱟᱜ ᱤᱭᱟᱹ ᱠᱚ ᱤᱭᱟᱹ᱾ ᱛᱚ ᱚᱱᱟ ᱵᱮᱥ ᱛᱮ ᱚᱞ ᱦᱚᱪᱚ ᱠᱟᱛᱮ ᱩᱱᱤ ᱫᱚ ᱵᱮᱥ ᱛᱮ ᱥᱟᱵᱮ ᱯᱮ᱾ ᱵᱟᱝ, ᱟᱫᱚ ᱟᱵᱚ ᱫᱚ ᱱᱩᱭ ᱫᱚ ᱥᱮᱸᱜᱮᱞ ᱯᱚᱨᱤᱵᱟᱨ ᱨᱮᱫᱚ ᱵᱟᱵᱚ ᱥᱟᱢᱤᱞ ᱟᱠᱟᱱᱟ᱾ ᱴᱷᱤᱠ ᱜᱮᱭᱟ, ᱢᱮᱱᱠᱷᱟᱱ ᱡᱟᱦᱟᱸ ᱠᱨᱟᱭᱤᱢ ᱦᱩᱭ ᱟᱠᱟᱱᱟ, ᱡᱟᱦᱟᱸ ᱦᱩᱭ ᱟᱠᱟᱱᱟ, ᱚᱱᱟ ᱢᱟ ᱦᱩᱭ ᱟᱠᱟᱱᱟ ᱛᱚ᱾ ᱛᱚ ᱟᱵᱚ ᱫᱚ ᱚᱱᱟ ᱡᱟᱦᱟᱸ ᱦᱩᱭ ᱟᱠᱟᱱᱟ ᱜᱟᱞᱟᱛ, ᱚᱱᱟ ᱪᱮᱛᱟᱱ ᱨᱮ ᱡᱟᱸᱪ ᱯᱟᱲᱛᱟᱞ ᱠᱟᱛᱮ ᱠᱟᱹᱱᱩᱱᱤ ᱠᱟᱨᱣᱟᱭ ᱦᱩᱭᱩᱜ ᱢᱟ, ᱚᱱᱟ ᱠᱟᱱᱟ ᱱᱟᱜ ᱢᱟᱢᱞᱟ᱾ ᱠᱟᱨᱚᱱ ᱟᱹᱰᱤ ᱫᱷᱟᱣ ᱧᱮᱞ ᱟᱠᱟᱱᱟ ᱡᱮ ᱦᱤᱡᱩᱜ ᱟᱠᱚ, ᱛᱟᱭᱱᱚᱢ ᱨᱮ ᱟᱨᱦᱚᱸ ᱚᱱᱟ ᱜᱚᱲᱟ ᱨᱮᱜᱮ ᱥᱟᱢᱤᱞ ᱨᱩᱣᱟᱹᱲᱚᱜᱼᱟ᱾ ᱟᱫᱚ ᱚᱱᱟᱛᱮ ᱟᱵᱚ ᱢᱤᱫᱴᱤᱡ ᱩᱱᱤ ᱜᱷᱟᱴᱥᱤᱞᱟᱹ ᱨᱤᱱᱤᱡ ᱩᱱᱤ ᱯᱚᱨᱤᱵᱟᱨ ᱢᱟᱲᱟᱝ ᱟᱵᱚ ᱵᱚ ᱜᱚᱲᱚ ᱟᱫᱮᱭᱟ, ᱵᱟᱯᱞᱟ ᱮᱱᱟ ᱛᱟᱭ᱾ ᱟᱫᱚ ᱱᱤᱛᱚᱜ ᱱᱟᱜ ᱦᱤᱡᱩᱜ ᱥᱚᱯᱛᱟ ᱛᱮ ᱩᱱᱠᱩ ᱯᱚᱨᱤᱵᱟᱨ ᱜᱟᱯᱟᱞᱢᱟᱨᱟᱣ ᱴᱷᱤᱠ ᱟᱠᱟᱱᱟ ᱠᱚ ᱟᱨ ᱚᱱᱟ ᱵᱟᱫ ᱱᱟᱜ ᱠᱚ ᱥᱟᱢᱤᱞᱚᱜᱼᱟ᱾ ᱟᱫᱚ ᱱᱩᱭ ᱯᱚᱨᱤᱵᱟᱨ ᱪᱮ ᱡᱟᱦᱟᱸᱭ ᱯᱚᱨᱤᱵᱟᱨ ᱦᱚᱸ ᱱᱤᱛᱚᱜ ᱫᱚ ᱟᱵᱚ ᱱᱚᱣᱟ ᱵᱚ ᱠᱳᱥᱤᱥ, ᱠᱟᱨᱚᱱ ᱱᱩᱭ ᱫᱩᱨᱜᱟᱪᱚᱨᱚᱱ ᱢᱟᱹᱡᱷᱤ, ᱱᱩᱭ ᱫᱚ ᱢᱟᱹᱡᱷᱤ ᱯᱟᱨᱜᱟᱱᱟ ᱢᱟᱦᱟᱞ ᱨᱤᱱᱤᱡ ᱠᱟᱱᱟᱭ ᱟᱨ ᱱᱩᱠᱩ ᱠᱚᱜᱮ ᱟᱵᱚᱣᱟᱜ ᱜᱟᱞᱟᱛ ᱠᱚ ᱯᱚᱨᱪᱟᱨ᱾ ᱚᱱᱟᱛᱮ ᱱᱩᱭ ᱫᱚ ᱥᱚᱥᱚᱭ ᱜᱮ ᱦᱩᱭᱩᱜᱼᱟ᱾ ᱟᱨ ᱚᱱᱟᱛᱮ ᱱᱟᱜ ᱱᱩᱭᱟᱜ ᱢᱟᱫᱷᱭᱟᱢ ᱛᱮ ᱡᱟᱦᱟᱸᱭ ᱯᱚᱨᱤᱵᱟᱨ ᱨᱮ ᱯᱤᱲᱤᱛᱚᱜ ᱠᱟᱱᱟ, ᱱᱩᱭ ᱜᱚᱲᱚ ᱞᱮᱠᱷᱟᱱ ᱚᱱᱟ ᱠᱷᱚᱵᱚᱨ ᱠᱟᱜᱚᱡᱽ ᱨᱮ ᱯᱨᱚᱥᱟᱥᱚᱱ ᱴᱷᱮᱱ ᱦᱚᱸ ᱟᱹᱰᱤ ᱞᱮᱠᱟᱱᱟᱜ ᱱᱩᱠᱩᱣᱟᱜ ᱵᱟᱹᱲᱤᱡ ᱠᱟᱹᱢᱤ ᱨᱮᱭᱟᱜ ᱚᱱᱟ ᱵᱷᱟᱱᱰᱟ ᱯᱷᱳᱲ ᱦᱚᱸ ᱦᱩᱭᱩᱜ᱾ ᱴᱷᱤᱠ ᱜᱮᱭᱟ, ᱱᱤᱭᱟᱹ ᱠᱟᱛᱷᱟ᱾ ᱱᱚᱣᱟ ᱦᱚᱸ ᱠᱞᱤᱭᱟᱨ ᱧᱚᱜ ᱠᱟᱜ ᱯᱮ, ᱱᱩᱭ ᱫᱩᱨᱜᱟᱪᱚᱨᱚᱱ ᱫᱚ ᱟᱵᱚᱣᱟᱜ 10 ᱞᱟᱠᱷ ᱴᱟᱠᱟ ᱨᱮ ᱱᱩᱭ ᱢᱮᱱᱟᱭᱟ᱾ ᱢᱮᱱᱟᱭᱟ, ᱚᱱᱟ ᱢᱟ ᱛᱮᱦᱮᱧ ᱱᱤᱭᱩᱡᱽ ᱨᱤᱧ ᱡᱟᱹᱨᱤ ᱟᱠᱟᱫ᱾ ᱴᱷᱤᱠ ᱜᱮᱭᱟ᱾ ᱦᱳᱭ, ᱦᱳᱭ᱾ ᱟᱫᱚ ᱱᱚᱣᱟ ᱫᱚᱥᱛᱟᱵᱮᱡᱽ ᱟᱛᱮ ᱜᱮ ᱱᱟᱜ ᱥᱤᱳ ᱥᱟᱞᱟᱜ ᱦᱚᱸᱧ ᱧᱟᱯᱟᱢᱟ ᱟᱨ ᱛᱷᱟᱱᱟ ᱯᱨᱚᱵᱷᱟᱨᱤ ᱥᱟᱞᱟᱜ᱾ ᱢᱮᱰᱟᱢ? ᱦᱳᱭ, ᱡᱩᱢ ᱨᱮᱦᱚᱸ ᱢᱮᱱ ᱛᱟᱨᱟ ᱠᱟᱜ ᱢᱮ᱾ ᱦᱳᱭ, ᱦᱳᱭ, ᱦᱳᱭ᱾ ᱟᱫᱚ ᱠᱚ ᱵᱤᱪᱟᱹᱨ ᱠᱚ ᱫᱚᱦᱚᱭ ᱢᱟ᱾ ᱟᱨ ᱜᱟᱯᱟ ᱱᱟᱜ ᱱᱚᱣᱟ ᱢᱟᱢᱞᱟ ᱢᱟᱞᱮ ᱴᱮᱠᱮᱞᱮᱫ ᱜᱮᱭᱟ, ᱠᱟᱨᱚᱱ ᱱᱩᱭ ᱫᱩᱨᱜᱟᱹ ᱢᱩᱨᱢᱩ ᱫᱚ ᱟᱵᱚᱭᱤᱡ ᱜᱚᱢᱠᱮ ᱪᱮ ᱟᱵᱚᱣᱟᱜ ᱥᱟᱢᱟᱡᱤᱠ ᱵᱟᱦᱤᱥᱠᱟᱨ ᱣᱟᱞᱟ ᱢᱟᱢᱞᱟ ᱱᱩᱭ ᱢᱟᱭᱤᱱᱰ ᱠᱟᱱᱟᱭ᱾ ᱟᱨ ᱱᱩᱭ ᱜᱮ ᱚᱱᱟ ᱥᱚᱢᱚᱭ ᱨᱮ ᱠᱳᱨᱴ ᱨᱮᱫᱚᱭ ᱢᱮᱱ ᱠᱮᱜᱼᱟ, "ᱤᱧ ᱫᱚ ᱵᱟᱹᱧ ᱛᱟᱦᱮᱸ ᱠᱟᱱᱟ", ᱢᱮᱱᱠᱷᱟᱱ ᱱᱩᱭᱮ ᱛᱟᱦᱮᱸ ᱠᱟᱱᱟ, ᱚᱱᱟ ᱨᱮᱭᱟᱜ ᱯᱨᱚᱢᱟᱱ ᱢᱮᱱᱟᱜᱼᱟ᱾ ᱟᱨ ᱚᱱᱟ ᱠᱟᱨᱚᱱ ᱛᱮᱜᱮ ᱠᱳᱨᱴ ᱦᱚᱸ ᱱᱩᱭ 10 ᱞᱟᱠᱷ ᱴᱟᱠᱟ ᱨᱮᱭᱟᱜ ᱢᱟᱱᱦᱟᱹᱱᱤ ᱟᱸᱡᱚᱢ ᱟᱠᱟᱣᱟᱫᱮᱭᱟ, ᱢᱮᱱᱠᱷᱟᱱ ᱱᱤᱛᱚᱜ ᱫᱷᱟᱹᱨᱤᱡ ᱵᱟᱭ ᱡᱚᱢᱟ ᱟᱠᱟᱫ᱾ ᱟᱨ ᱚᱱᱟᱛᱮ ᱱᱚᱝᱠᱟᱱ ᱦᱚᱲ ᱠᱚᱫᱚ ᱯᱩᱪᱩᱡ ᱨᱮᱭᱟᱜ ᱵᱟᱹᱱᱩᱜᱼᱟ᱾ ᱟᱨ ᱢᱤᱫᱴᱤᱡ ᱨᱤᱯᱳᱨᱴ ᱫᱚ ᱱᱚᱣᱟ ᱠᱟᱱᱟ, ᱛᱮᱦᱮᱧ ᱱᱩᱭ ᱫᱩᱨᱜᱟᱪᱚᱨᱚᱱ ᱢᱩᱨᱢᱩ ᱜᱮ ᱟᱵᱚᱭᱤᱡ ᱯᱤᱛᱷᱚ ᱢᱟᱹᱡᱷᱤ ᱯᱷᱳᱱ ᱠᱟᱛᱮ ᱫᱷᱚᱢᱠᱟᱣ ᱟᱠᱟᱫᱮᱭᱟ ᱟᱨ ᱫᱷᱚᱢᱠᱟᱣ ᱨᱮᱭᱟᱜ ᱮ ᱠᱳᱥᱤᱥ ᱞᱮᱜᱼᱟ ᱡᱮ ᱟᱢ ᱚᱠᱟ ᱨᱤᱱᱤᱡ ᱠᱟᱱᱟᱢ ᱢᱮᱱᱛᱮ᱾ ᱠᱟᱨᱚᱱ ᱱᱤᱛᱚᱜ ᱱᱚᱣᱟ ᱯᱷᱮᱥᱵᱩᱠ ᱨᱮ, ᱦᱳᱣᱟᱴᱥᱚᱯ ᱨᱮ ᱱᱚᱣᱟ ᱵᱟᱦᱤᱥᱠᱟᱨ ᱨᱮᱭᱟᱜ ᱢᱟᱢᱞᱟ ᱟᱹᱰᱤ ᱥᱚᱠᱛᱚ ᱪᱟᱞᱟᱜ ᱠᱟᱱᱟ᱾ ᱟᱫᱚ ᱚᱱᱟᱛᱮ ᱱᱩᱭ ᱛᱤᱞᱢᱤᱞᱟᱹᱣ ᱪᱟᱵᱟ ᱟᱠᱟᱱᱟᱭ᱾ ᱟᱫᱚ ᱟᱵᱚᱭᱤᱡ ᱯᱤᱛᱷᱚ ᱡᱟᱦᱟᱸ ᱦᱳᱣᱟᱴᱥᱮᱯ, ᱯᱷᱮᱥᱵᱩᱠ ᱠᱚᱨᱮ ᱱᱚᱣᱟ ᱢᱟᱢᱞᱟ ᱡᱚᱠᱷᱚᱱᱮ ᱟᱲᱟᱜᱮᱜᱼᱟ, ᱮᱱᱠᱷᱟᱱ ᱱᱚᱣᱟᱛᱮ ᱱᱩᱭ ᱵᱚᱠᱞᱟᱣ ᱟᱠᱟᱱᱟᱭ᱾ ᱟᱫᱚ ᱚᱱᱟᱛᱮ ᱱᱩᱭ ᱯᱷᱳᱱ ᱠᱟᱛᱮ ᱫᱷᱚᱢᱠᱟᱣᱮ ᱠᱟᱱ ᱛᱟᱦᱮᱱ, ᱢᱟᱱᱮ ᱫᱟᱞ ᱢᱤᱭᱟᱹᱧ, ᱛᱚᱞ ᱢᱤᱭᱟᱹᱧ, ᱜᱚᱡ ᱢᱤᱭᱟᱹᱧ ᱫᱷᱟᱹᱨᱤᱡ᱾ ᱟᱫᱚ ᱡᱚᱠᱷᱚᱱ ᱯᱤᱛᱷᱚ ᱢᱟᱹᱡᱷᱤ ᱞᱟᱹᱭ ᱠᱮᱜᱼᱟᱭ, "ᱥᱮᱸᱜᱮᱞ ᱠᱟᱹᱱᱟᱹᱧ ᱟᱨ ᱟᱯᱮᱭᱟᱜ ᱱᱚᱣᱟ ᱨᱮᱜᱮ ᱢᱤᱱᱟᱹᱧᱟ", ᱛᱚ ᱟᱢ ᱥᱟᱹᱨᱤ ᱞᱟᱹᱲᱦᱟᱹᱭ ᱥᱟᱱᱟᱭᱮᱫ ᱢᱮᱭᱟ, ᱮᱱᱠᱷᱟᱱ ᱦᱟᱛᱟᱣ ᱦᱤᱡᱩᱜ᱾ ᱢᱟᱱᱮ ᱱᱩᱱᱟᱹᱜ ᱫᱷᱟᱹᱨᱤᱡ ᱵᱷᱟᱥᱟᱵᱷᱟᱥᱤ ᱫᱚ ᱦᱩᱭ ᱟᱠᱟᱱᱟ, ᱞᱮᱠᱤᱱ ᱡᱚᱠᱷᱚᱱ ᱥᱮᱸᱜᱮᱞ ᱨᱮᱭᱟᱜ ᱠᱟᱛᱷᱟ ᱦᱮᱡ ᱮᱱᱟ, ᱯᱤᱛᱷᱚ ᱢᱟᱹᱡᱷᱤ ᱞᱟᱹᱭ ᱠᱮᱜᱼᱟ, "ᱤᱧ ᱫᱩᱧ ᱥᱮᱸᱜᱮᱞ ᱣᱟᱞᱟ ᱠᱟᱱᱟ", ᱮᱱᱠᱷᱟᱱ ᱚᱱᱟ ᱵᱟᱫ ᱵᱮᱠᱯᱷᱩᱴ ᱨᱮ ᱪᱟᱞᱟᱣ ᱟᱠᱟᱱᱟ᱾ ᱟᱫᱚ ᱴᱷᱤᱠ ᱜᱮᱭᱟ, ᱠᱟᱛᱷᱟ ᱟᱨ ᱵᱤᱪᱟᱹᱨ ᱠᱚᱫᱚ ᱱᱚᱝᱠᱟ ᱜᱮ᱾